ᱥᱟᱹᱜᱩᱱ ᱫᱟᱨᱟᱢ ᱱᱚᱣᱟ ᱮᱥ ᱮᱥ ᱦᱮᱢᱵᱨᱚᱢ ᱵᱞᱚᱜ ᱤᱭᱩᱴᱩᱵᱽ ᱪᱮᱱᱮᱞ ᱨᱮ᱾ ᱛᱮᱦᱮᱧ ᱫᱚ ᱤᱧ ᱢᱤᱱᱟᱹᱧᱟ, ᱤᱧᱨᱮᱱ ᱱᱩᱠᱩ ᱫᱚ ᱵᱷᱟᱹᱜᱽᱱᱤ ᱠᱟᱱ ᱛᱤᱧᱟ ᱠᱚ ᱥᱟᱱᱟᱢ ᱜᱮ᱾ ᱩᱱᱤ ᱦᱮᱡ ᱟᱠᱟᱫᱮ, ᱱᱩᱭ ᱫᱚ ᱞᱟᱹᱴᱤᱡ ᱫᱤᱫᱤ ᱨᱮᱱ ᱠᱟᱹᱴᱤᱡ ᱠᱚᱲᱟ, ᱟᱨ ᱱᱩᱭᱴᱟᱜ ᱫᱚ ᱞᱟᱹᱴᱤᱡ ᱠᱩᱲᱤ, ᱟᱨ ᱱᱩᱠᱩ ᱥᱟᱭᱤᱰ ᱨᱮ ᱱᱩᱭᱴᱟᱜ, ᱱᱩᱭ ᱫᱚ ᱠᱟᱹᱴᱤᱡ ᱤᱧ ᱵᱚᱱ ᱨᱮᱱ ᱠᱟᱹᱴᱤᱡ ᱠᱷᱚᱱ ᱛᱟᱞᱟᱭᱤᱡ ᱠᱩᱲᱤ, ᱟᱨ ᱱᱩᱭᱴᱟᱜ ᱵᱚᱱ ᱧᱮᱞ ᱦᱩᱭᱩᱜ ᱠᱟᱱᱟ ᱞᱟᱹᱴᱤᱡ ᱠᱩᱲᱤ, ᱟᱨ ᱱᱩᱭ ᱫᱚ ᱞᱟᱹᱴᱤᱡ ᱫᱤᱫᱤ ᱨᱮᱱ ᱞᱟᱹᱴᱩᱭᱤᱡ ᱠᱩᱲᱤ᱾ ᱛᱚ ᱱᱚᱝᱠᱟ ᱚᱱᱠᱟ ᱵᱚᱱ ᱧᱮᱞ ᱧᱟᱢᱮᱫ ᱠᱚᱣᱟ ᱢᱚᱡᱟ ᱜᱮ᱾ ᱛᱟᱠ ᱦᱟᱭ, ᱦᱟᱭ, ᱦᱟᱭ ᱯᱮ, ᱦᱟᱭ ᱯᱮ᱾ ᱦᱟᱭ᱾ ᱦᱟᱭ, ᱦᱟᱭ, ᱦᱟᱭ᱾ ᱢᱟᱢᱟ ᱴᱷᱮᱡ ᱪᱮᱫ ᱮᱢ ᱡᱚᱢ ᱠᱮᱫᱟ? ᱡᱤᱞ ᱩᱛᱩ? ᱡᱤᱞ ᱩᱛᱩᱢ ᱡᱚᱢ ᱠᱮᱫᱟ ᱵᱚᱞᱮ? ᱪᱟᱢ ᱧᱩ ᱠᱮᱫᱟ? ᱟᱨ ᱪᱮᱫ ᱮᱢ ᱡᱚᱢ ᱠᱮᱫᱟ? ᱟᱨ ᱪᱮᱫ ᱮᱢ ᱡᱚᱢ ᱠᱮᱫᱟ? ᱦᱮᱸ? ᱰᱷᱩᱠᱤ? ᱰᱷᱩᱠᱤ ᱟᱨ ᱪᱮᱫ? ᱰᱷᱩᱠᱤᱢ ᱡᱚᱢ ᱠᱮᱫᱟ ᱥᱮ ᱵᱟᱝ? ᱰᱷᱩᱠᱤ ᱡᱚᱢ ᱠᱮᱫᱟᱹᱧ᱾ ᱡᱚᱢ ᱠᱮᱫᱟᱭ᱾ ᱟᱨ ᱟᱯᱮ ᱪᱮᱫ ᱯᱮ ᱡᱚᱢ ᱠᱮᱫᱟ? ᱡᱤᱞ? ᱵᱟᱞᱮ ᱧᱮᱞ ᱧᱟᱢᱟ᱾ ᱪᱮᱫ ᱮᱢ ᱡᱚᱢ ᱠᱮᱫᱟ ᱟᱢ ᱫᱚ? ᱡᱤᱞ? ᱟᱞᱚᱢ ᱠᱚᱭ, ᱵᱟᱠᱚ ᱞᱟᱲᱟᱣᱟ, ᱵᱟᱠᱚ ᱞᱟᱲᱟᱣᱟ, ᱵᱟᱠᱚ ᱞᱟᱲᱟᱣᱟ᱾ ᱳᱭ, ᱵᱟᱠᱚ ᱞᱟᱲᱟᱣᱟ᱾ ᱟᱨ ᱢᱟᱹᱭ, ᱟᱢ ᱪᱮᱫ ᱮᱢ ᱡᱚᱢ ᱠᱮᱫᱟ? ᱰᱷᱩᱠᱤ? ᱰᱷᱩᱠᱤ ᱡᱚᱢ ᱠᱮᱫᱟ ᱞᱮ᱾ ᱤᱧ ᱪᱟ ᱧᱩ ᱠᱮᱫᱟ᱾ ᱪᱟ ᱧᱩ ᱠᱮᱫᱟᱢ? ᱦᱮᱸ᱾ ᱤᱧ ᱪᱟ ᱧᱩ ᱠᱮᱫᱟ, ᱡᱤᱞᱤᱧ ᱡᱚᱢ ᱠᱮᱫᱟ, ᱫᱟᱠᱟᱧ ᱡᱚᱢ ᱠᱮᱫᱟ᱾ ᱟᱪᱪᱷᱟ᱾ ᱡᱤᱞ ᱡᱚᱢ ᱠᱮᱫᱟ, ᱛᱤᱱᱟᱹᱜ ᱜᱟᱱ ᱡᱤᱞ ᱩᱛᱩᱢ ᱫᱟᱠᱟ ᱡᱚᱢ ᱠᱮᱫᱟ? ᱛᱤᱱᱟᱹᱜ ᱡᱤᱞᱮᱢ ᱡᱚᱢ ᱠᱮᱫᱟ? ᱤᱧ ᱫᱚ ᱪᱮᱫ? ᱪᱮᱫ? ᱩᱛᱩ᱾ ᱢᱟᱢᱟ, ᱦᱟᱱᱟ ᱪᱟᱞᱟᱜ᱾ ᱚᱠᱟ? ᱟᱵᱚ ᱵᱚᱱ ᱠᱤᱨᱤᱧ ᱟᱵᱚᱱᱟ᱾ ᱦᱮᱸ? ᱫᱩᱨᱟᱹᱝ ᱵᱚᱱ ᱠᱤᱨᱤᱧᱟ᱾ ᱵᱩᱠᱩᱴ ᱠᱤᱨᱤᱧ ᱵᱚᱱ ᱪᱟᱞᱟᱜᱼᱟ? ᱵᱩᱠᱩᱴ ᱠᱤᱨᱤᱧ, ᱵᱩᱠᱩᱴ᱾ ᱛᱟᱦᱞᱮ ᱯᱚᱭᱥᱟ ᱫᱮᱱ᱾ ᱯᱚᱭᱥᱟ ᱵᱚᱱ ᱟᱹᱜᱩᱭᱟ ᱛᱚ᱾ ᱪᱟᱞᱟᱜ ᱵᱚᱱ ᱵᱩᱠᱩᱴ ᱠᱤᱨᱤᱧ᱾ ᱦᱮᱸ? ᱵᱩᱠᱩᱴ ᱧᱚᱜ᱾ ᱠᱩᱨᱠᱩᱨᱤ ᱠᱤᱨᱤᱧ᱾ ᱠᱩᱨᱠᱩᱨᱤ ᱡᱚᱢ ᱫᱚ ᱠᱩᱨᱠᱩᱨᱤ? ᱤᱧ ᱫᱚ ᱠᱩᱨᱠᱩᱨᱤᱧ ᱡᱚᱢᱟ᱾ ᱠᱩᱨᱠᱩᱨᱤ᱾ ᱤᱧ ᱫᱚ ᱦᱟᱱᱠᱟᱱᱟᱜ, ᱤᱧ ᱫᱚ ᱦᱟᱱᱠᱟᱱᱟᱜ ᱵᱮᱞᱩᱱ᱾ ᱵᱟᱨᱭᱟ᱾ ᱵᱟᱨᱭᱟ ᱵᱮᱞᱩᱱ? ᱦᱮᱸ, ᱱᱚᱰᱮ ᱵᱮᱞᱩᱱ᱾ ᱩᱱᱠᱩ ᱚᱠᱟᱨᱮ ᱠᱚ, ᱚᱠᱟᱨᱮ ᱠᱚ? ᱤᱧ ᱵᱟᱰᱟᱭᱟ᱾ ᱫᱮᱱ ᱦᱟᱸᱜ᱾ ᱦᱟᱱᱛᱮ ᱪᱟᱞᱟᱜ ᱢᱮ ᱟᱢ ᱫᱚ, ᱦᱟᱱᱛᱮ ᱢᱮ, ᱦᱟᱱᱛᱮ ᱢᱮ, ᱦᱟᱱᱛᱮ ᱢᱮ, ᱦᱟᱱᱛᱮ ᱢᱮ, ᱦᱟᱱᱛᱮ ᱢᱮ᱾ ᱤᱧ ᱫᱚ ᱠᱩᱨᱠᱩᱨᱤ ᱦᱟᱛᱟᱣ, ᱠᱩᱨᱠᱩᱨᱤ ᱦᱟᱛᱟᱣ᱾ ᱠᱩᱫ ᱵᱤᱞᱤ ᱛᱟᱢ? ᱞᱟᱡ ᱤᱥᱤᱱ ᱠᱟᱜ ᱜᱮ᱾ ᱞᱟᱡ ᱤᱥᱤᱱ ᱠᱟᱛᱟ ᱵᱚᱱ ᱜᱮ᱾ ᱱᱚᱛᱮ, ᱚᱱᱛᱮ ᱫᱚ ᱵᱟᱝ᱾ ᱱᱚᱛᱮ, ᱱᱚᱛᱮ, ᱱᱚᱛᱮ᱾ ᱞᱮ ᱪᱟᱞᱟᱜ ᱠᱟᱱᱟ ᱰᱟᱦᱟᱨ ᱰᱟᱦᱟᱨ ᱛᱮ᱾ ᱵᱟᱝ ᱜᱮ᱾ ᱦᱮᱸ᱾ ᱛᱤᱱᱟᱹᱜ ᱠᱟᱹᱴᱤᱡ ᱠᱮᱫᱟᱭ ᱢᱟᱢᱟ᱾ ᱦᱟᱱᱮ ᱧᱮᱞ ᱛᱟᱭ ᱢᱮ, ᱛᱤᱱᱟᱹᱜ ᱠᱟᱹᱴᱤᱡ ᱠᱮᱫᱟᱭ᱾ ᱢᱟᱢᱟ᱾ ᱠᱩᱲᱠᱩᱲᱤ᱾ ᱫᱮᱞᱟ ᱵᱚᱱ, ᱫᱮᱞᱟ ᱵᱚᱱ, ᱫᱮᱞᱟ ᱵᱚᱱ, ᱫᱮᱞᱟ ᱵᱚᱱ᱾ ᱠᱟᱹᱴᱤᱡ ᱵᱟᱹᱵᱩ ᱦᱩᱭ ᱛᱟᱞᱮ, ᱠᱟᱹᱴᱤᱡ ᱵᱟᱹᱵᱩ᱾ ᱩᱱᱤ ᱵᱟᱹᱵᱩ᱾ ᱦᱮᱸ᱾ ᱵᱟᱹᱵᱩ᱾ ᱦᱟᱭ᱾ ᱪᱮᱫ ᱮᱢ ᱪᱤᱠᱟᱹᱭᱫᱟ? ᱦᱮᱸ? ᱪᱮᱫ ᱠᱮᱫᱟᱢ? ᱦᱟᱹᱱᱤ ᱛᱟᱞᱮ ᱢᱤᱫᱴᱮᱱ, ᱦᱟᱹᱱᱤ ᱞᱟᱸᱫᱟᱭᱮᱫ ᱠᱟᱱ ᱛᱟᱞᱮ, ᱦᱟᱹᱱᱤ᱾ ᱦᱟᱹᱱᱤ ᱪᱮᱫ ᱞᱟᱸᱫᱟᱭ ᱫᱟᱭ ᱠᱮᱫᱟ? ᱩᱱᱤ ᱫᱚ, ᱞᱟᱸᱫᱟᱭ ᱫᱟᱭ᱾ ᱮᱭ, ᱞᱟᱸᱫᱟᱭ ᱫᱟᱭ᱾ ᱮᱭ, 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 ᱮᱭ᱾ ᱪᱮᱫ ᱦᱟᱛᱟᱣ ᱟᱢᱟ ᱟᱢ ᱵᱟᱵᱟ? JCB? ᱦᱮᱸ? ᱫᱚ ᱥᱩᱴ ᱯᱮᱱᱴ ᱢᱮ᱾ JCB? ᱤᱧ ᱫᱚ ᱥᱩᱴ ᱯᱮᱱᱴ᱾ ᱥᱩᱴ ᱯᱮᱱᱴ? ᱦᱮᱸ᱾ ᱚ᱾ ᱤᱧ ᱫᱚ ᱵᱮᱞᱩᱱ, ᱵᱮᱞᱩᱱ᱾ ᱟᱨ ᱤᱧ ᱫᱚ ᱫᱟᱠᱟ ᱴᱩᱠᱩᱡ᱾ ᱜᱟᱭᱤᱥ, ᱱᱚᱰᱮ ᱫᱚ ᱫᱷᱩᱢᱟᱹ ᱠᱟᱱᱛᱮ ᱨᱤᱯᱤᱫ ᱡᱤᱯᱤᱫ ᱵᱟᱲᱟᱭ ᱠᱟᱱᱟᱞᱮ ᱟᱨ ᱚᱸᱰᱮ ᱜᱮᱞᱮ ᱱᱚᱜᱼᱚᱭ ᱪᱮᱫ ᱠᱤᱱ ᱦᱟᱛᱟᱣ ᱠᱤᱱ ᱞᱟᱹᱭᱫᱟ, ᱛᱮᱦᱮᱧ ᱫᱚ ᱢᱮᱞᱟ ᱧᱮᱞ ᱞᱮ ᱪᱟᱞᱟᱜᱼᱟ ᱦᱟᱸᱜ ᱛᱚ᱾ ᱟᱨ ᱟᱢ ᱫᱚ ᱠᱷᱟᱹᱞᱤ ᱜᱟᱹᱰᱤ, ᱨᱮᱞ ᱜᱟᱹᱰᱤ ᱥᱮ ᱵᱟᱥ ᱜᱟᱹᱰᱤ? ᱤᱭᱟᱹ, JCB ᱜᱟᱹᱰᱤ, ᱤᱧ ᱫᱚ ᱵᱟᱢᱯᱟᱨ ᱜᱟᱹᱰᱤ᱾ ᱵᱟᱢᱯᱟᱨ ᱜᱟᱹᱰᱤ ᱫᱚᱢ ᱪᱤᱠᱟᱹᱭᱟ? ᱤᱧ ᱠᱟᱹᱢᱤ ᱵᱟᱲᱟᱭᱟᱹᱧ᱾ ᱠᱟᱹᱢᱤ ᱵᱟᱲᱟᱭᱟᱢ? ᱦᱮᱸ᱾ ᱟᱨ ᱰᱨᱟᱭᱵᱷᱟᱨᱚᱜ ᱛᱟᱞᱟᱝᱟ ᱵᱟᱝ, ᱟᱨ ᱦᱟᱥᱟᱢ ᱢᱟᱜᱽ ᱛᱟᱞᱟᱝᱟ? ᱟᱨ ᱤᱭᱟᱹ, JCB ᱠᱤᱨᱤᱧ᱾ JCB ᱠᱤᱨᱤᱧ?